ᱵᱟᱹᱦᱩ ᱧᱮᱞᱮ ᱪᱟᱞᱟᱣ ᱞᱮᱱᱟ, ᱩᱱ ᱡᱚᱠᱷᱮᱡ ᱮ ᱞᱟᱹᱭ ᱞᱮᱫᱟ, "ᱤᱧ ᱨᱮᱱ ᱫᱚ ᱴᱷᱤᱠ ᱱᱚᱝᱠᱟᱱ ᱵᱟᱹᱦᱩ ᱨᱮᱱᱟᱜ ᱞᱟᱹᱠᱛᱤ, ᱡᱟᱦᱟᱸᱭ ᱫᱚ ᱥᱟᱱᱛᱟᱲᱤ ᱛᱮᱭ ᱨᱚᱲ ᱫᱟᱲᱮᱭᱟᱜᱼᱟ, ᱯᱮᱲᱟ ᱯᱟᱹᱲᱦᱟᱹ ᱠᱚ ᱢᱟᱱᱟᱣ ᱜᱩᱱᱟᱹᱣ, ᱫᱮᱵᱟ ᱥᱮᱵᱟ ᱛᱟᱞᱟᱛᱮᱭ ᱫᱟᱨᱟᱢ ᱫᱟᱲᱮᱭᱟᱠᱚᱣᱟ, ᱵᱟᱦᱟ ᱥᱚᱦᱨᱟᱭ ᱠᱚᱨᱮ ᱵᱟᱨ ᱯᱷᱩᱲᱩᱜ ᱜᱟᱱ ᱦᱟᱺᱰᱤ ᱪᱟᱞᱟ ᱠᱟᱛᱮᱭ ᱮᱢᱟ ᱠᱚᱣᱟ, ᱟᱠᱷᱲᱟᱭ ᱥᱟᱹᱠᱷᱤ ᱥᱚᱵᱷᱟ ᱫᱟᱲᱮᱭᱟᱜᱼᱟ, ᱫᱚᱝ ᱥᱟᱞ ᱞᱟᱜᱽᱲᱮ ᱥᱟᱞ ᱨᱮ ᱡᱟᱦᱮᱨ ᱛᱷᱟᱱ ᱨᱮᱭ ᱰᱚᱵᱚᱜ ᱡᱚᱦᱟᱨᱟ ᱟᱨ ᱥᱟᱱᱛᱟᱲ ᱩᱯᱨᱩᱢ ᱮᱢ ᱠᱟᱛᱮ ᱜᱚᱨᱚᱵᱮ ᱟᱴᱠᱟᱨᱟ᱾ ᱦᱮᱸ, ᱱᱚᱜᱼᱚᱭ ᱱᱚᱝᱠᱟᱱ ᱡᱷᱚᱛᱚ ᱞᱮᱠᱟᱱ ᱜᱩᱱ ᱛᱮ ᱯᱮᱨᱮᱡ ᱢᱤᱫ ᱥᱟᱱᱛᱟᱲ ᱠᱩᱲᱤ ᱦᱚᱯᱚᱱ, ᱧᱩᱛᱩᱢ ᱛᱟᱭ ᱫᱚ ᱞᱤᱯᱤ, ᱩᱱᱤ ᱥᱟᱶᱜᱮ ᱵᱟᱯᱞᱟ ᱫᱚ ᱦᱩᱭ ᱞᱮᱱ ᱛᱟᱭᱟ ᱟᱨ ᱡᱤᱭᱚᱱ ᱨᱮᱭᱟᱜ ᱛᱟᱲᱟᱢ ᱰᱟᱦᱟᱨ ᱨᱮᱭ ᱞᱟᱦᱟ ᱤᱫᱤ ᱞᱮᱱᱟ᱾ ᱢᱮᱱᱠᱷᱟᱱ ᱵᱤᱫᱷᱟᱱ ᱡᱚᱠᱷᱚᱱ ᱪᱟᱹᱠᱨᱤᱭ ᱧᱟᱢ ᱠᱮᱜᱼᱟ, ᱩᱱ ᱡᱚᱠᱷᱮᱡ ᱩᱱᱤ ᱫᱚ ᱱᱟᱜᱟᱨᱮ ᱪᱟᱞᱟᱣ ᱮᱱᱟᱭ᱾ ᱱᱟᱜᱟᱨ ᱨᱮ ᱪᱟᱞᱟᱣ ᱠᱟᱛᱮ ᱱᱟᱜᱟᱨᱤᱭᱟᱹᱭ ᱦᱩᱭᱱᱟ ᱟᱨ ᱵᱟᱹᱭ ᱵᱟᱹᱭᱛᱮ ᱱᱟᱜᱟᱨ ᱨᱮᱭᱟᱜ ᱟᱪᱟᱨ ᱵᱮᱵᱚᱦᱟᱨ, ᱩᱭᱦᱟᱹᱨ ᱵᱷᱟᱵᱽᱱᱟ, ᱟᱹᱨᱤᱪᱟᱹᱞᱤ ᱮᱢᱟᱱ ᱠᱚ ᱟᱯᱱᱟᱨ ᱠᱟᱛᱮ ᱩᱱᱤ ᱫᱚ ᱟᱭᱟᱜ ᱡᱟᱦᱟᱸ ᱥᱮᱫᱟᱭᱟᱜ ᱡᱟᱦᱟᱸ ᱩᱭᱦᱟᱹᱨ ᱵᱷᱟᱵᱽᱱᱟ, ᱥᱮᱫᱟᱭᱟᱜ ᱡᱟᱦᱟᱸ ᱟᱹᱱᱟᱹᱭᱠᱟᱹᱣ, ᱱᱚᱣᱟ ᱠᱚᱫᱚ ᱡᱷᱚᱛᱚ ᱜᱮᱭ ᱦᱤᱲᱤᱧ ᱤᱫᱤ ᱠᱮᱫᱟ᱾ ᱟᱡᱨᱮᱱ ᱮᱨᱟ ᱟᱨ ᱜᱤᱫᱟᱹᱨ ᱠᱤᱱ ᱦᱚᱸ ᱦᱚᱲ ᱦᱚᱯᱚᱱᱟᱜ ᱞᱟᱠᱪᱟᱨ ᱠᱷᱚᱱ ᱵᱟᱹᱭ ᱵᱟᱹᱭᱛᱮ ᱥᱟᱦᱟ ᱠᱟᱛᱮ ᱱᱟᱜᱟᱨᱤᱭᱟᱹ ᱞᱟᱠᱪᱟᱨ ᱠᱤᱱ ᱟᱯᱱᱟᱨ ᱠᱮᱫᱟ᱾ ᱢᱩᱪᱟᱹᱫ ᱨᱮ ᱢᱮᱱ ᱜᱟᱱᱚᱜᱼᱟ, ᱜᱟᱢᱟᱢᱤᱭᱟᱹ ᱱᱚᱣᱟ ᱜᱟᱢᱟᱢ ᱨᱮᱱ ᱵᱤᱫᱷᱟᱱ ᱧᱩᱛᱩᱢᱟᱱ ᱪᱩᱨᱤᱛ ᱛᱟᱞᱟᱛᱮ ᱱᱟᱜᱟᱨ ᱨᱮᱭᱟᱜ ᱚᱨᱥᱚᱝ ᱛᱮ ᱪᱮᱫ ᱞᱮᱠᱟ ᱱᱟᱜᱟᱨᱤᱭᱟᱹ ᱤᱫᱤᱜ ᱠᱟᱱᱟ ᱠᱚ ᱦᱚᱲ ᱦᱚᱯᱚᱱ, ᱚᱱᱟ ᱨᱮᱭᱟᱜ ᱪᱤᱛᱟᱹᱨ ᱮ ᱩᱫᱩᱜ ᱥᱚᱫᱚᱨ ᱟᱠᱟᱫᱟ᱾ ᱢᱩᱪᱟᱹᱫ ᱨᱮ ᱟᱨ ᱢᱤᱫᱴᱮᱱ ᱠᱟᱹᱦᱱᱤ ᱨᱮᱭᱟᱜ ᱫᱟᱹᱭᱠᱟᱹᱧ ᱞᱟᱹᱭᱟ, ᱪᱮᱫᱟᱜ ᱥᱮ ᱚᱠᱛᱚ ᱠᱷᱟᱴᱚ ᱜᱮ ᱛᱟᱵᱚᱱᱟ᱾ ᱚᱱᱟ ᱠᱟᱹᱦᱱᱤ ᱨᱮᱭᱟᱜ ᱧᱩᱛᱩᱢ ᱫᱚ ᱫᱟᱨᱟᱠᱟᱱ ᱥᱚᱛᱟᱵᱫᱤ᱾ ᱱᱚᱣᱟ ᱠᱟᱹᱦᱱᱤ ᱨᱮᱱ ᱚᱱᱚᱞᱤᱭᱟᱹ ᱫᱚ ᱦᱩᱭᱩᱜ ᱠᱟᱱᱟ ᱢᱟᱨᱥᱟᱞ ᱦᱮᱢᱵᱨᱚᱢ᱾ ᱩᱱᱤ ᱫᱚ ᱱᱚᱣᱟ ᱠᱟᱹᱦᱱᱤ ᱛᱟᱞᱟᱛᱮᱭ ᱩᱫᱩᱜ ᱥᱚᱫᱚᱨ ᱟᱠᱟᱫᱟ ᱮᱠᱷᱮᱱ ᱢᱟᱹᱱᱢᱤᱭᱟᱜ ᱟᱪᱟᱨ ᱵᱮᱵᱚᱦᱟᱨ ᱜᱮ ᱵᱟᱝ, ᱢᱟᱹᱱᱢᱤᱭᱟᱜ ᱨᱚᱲ ᱟᱲᱟᱝ, ᱢᱮᱱᱫᱚ ᱯᱟᱹᱨᱥᱤ ᱦᱚᱸ ᱪᱮᱫ ᱞᱮᱠᱟ ᱮᱴᱟᱜ ᱯᱟᱹᱨᱥᱤ ᱨᱮ ᱚᱨᱥᱚᱝ ᱛᱮ ᱵᱚᱫᱚᱞ ᱤᱫᱤᱜ ᱠᱟᱱᱟ, ᱮᱴᱟᱜ ᱯᱟᱹᱨᱥᱤ ᱥᱚᱲᱚ ᱵᱚᱞᱚ ᱠᱟᱛᱮ ᱢᱤᱫᱴᱮᱱ ᱥᱚᱲᱮ ᱯᱟᱹᱨᱥᱤ ᱵᱮᱱᱟᱣ ᱤᱫᱤᱜ ᱠᱟᱱᱟ, ᱚᱱᱟ ᱨᱮᱭᱟᱜ ᱪᱤᱛᱟᱹᱨ ᱠᱟᱱᱟ᱾ ᱱᱚᱣᱟ ᱠᱟᱹᱦᱱᱤ ᱛᱟᱞᱟᱛᱮ ᱩᱱᱤ ᱫᱚᱭ ᱩᱫᱩᱜ ᱥᱚᱫᱚᱨ ᱟᱠᱟᱫᱟ ᱠᱳᱞᱠᱟᱛᱟ ᱱᱟᱜᱽᱨᱟᱦᱟ ᱨᱮᱱ ᱜᱤᱨᱟᱹᱵᱟᱹᱥᱤ ᱠᱤᱪᱷᱩ ᱱᱚᱝᱠᱟᱱ ᱥᱟᱱᱛᱟᱲ ᱦᱚᱯᱚᱱ ᱠᱚᱣᱟᱜ ᱠᱟᱛᱷᱟ, ᱡᱟᱦᱟᱸᱭ ᱠᱚᱫᱚ ᱱᱟᱜᱟᱨ ᱡᱤᱭᱚᱱ ᱨᱮ ᱚᱨᱥᱚᱝ ᱛᱮᱠᱚ ᱚᱨᱥᱚᱝ ᱟᱠᱟᱱᱟ᱾ ᱱᱚᱣᱟ ᱠᱟᱹᱦᱱᱤ ᱨᱮᱱ ᱢᱩᱞ ᱪᱩᱨᱤᱛ ᱫᱚᱭ ᱦᱩᱭᱩᱜ ᱠᱟᱱᱟ ᱢᱟᱨᱥᱟᱞ᱾ ᱠᱟᱹᱦᱱᱤ ᱫᱚ ᱱᱚᱝᱠᱟ, ᱠᱚᱞᱮᱡᱽ ᱥᱴᱨᱤᱴ ᱯᱚᱛᱚᱵ ᱠᱤᱨᱤᱧ ᱮ ᱪᱟᱞᱟᱜ ᱠᱟᱱᱟ ᱩᱱᱤ ᱢᱟᱨᱥᱟᱞ᱾ ᱪᱟᱞᱟᱜ ᱦᱚᱨ ᱨᱮ ᱠᱮᱞᱠᱟᱴᱟ ᱤᱭᱩᱱᱤᱵᱷᱟᱨᱥᱤᱴᱤ ᱨᱮᱭᱟᱜ ᱜᱮᱴ ᱞᱮᱸᱜᱟ ᱛᱤ ᱫᱷᱟᱨᱮ ᱦᱚᱴᱚ ᱠᱟᱛᱮ ᱞᱟᱦᱟ ᱤᱫᱤᱜ ᱥᱟᱶᱛᱮ ᱯᱷᱩᱴᱯᱟᱛ ᱨᱮᱭᱟᱜ ᱦᱟᱱᱟ ᱥᱟ ᱠᱷᱚᱱ ᱢᱳᱱᱟᱞᱤᱥᱟᱣᱟᱜ ᱥᱮᱵᱮᱞ ᱟᱲᱟᱝ ᱟᱸᱡᱚᱢ ᱥᱟᱶᱛᱮ ᱛᱤᱸᱜᱩ ᱩᱛᱟᱹᱨ᱾ ᱱᱚᱰᱮ ᱞᱟᱹᱭ ᱫᱚᱦᱚ ᱠᱟᱜ ᱠᱟᱹᱱᱟᱹᱧ, ᱢᱳᱱᱟᱞᱤᱥᱟ ᱥᱚᱨᱮᱱ ᱫᱚ ᱯᱨᱮᱥᱤᱰᱮᱱᱥᱤ ᱠᱚᱞᱮᱡᱽ ᱨᱤᱱᱤᱡ ᱥᱮᱠᱮᱱᱰ ᱤᱭᱟᱨ ᱨᱮᱱ ᱯᱟᱹᱴᱷᱩᱣᱟᱹ᱾ ᱩᱱᱤ ᱫᱚᱭ ᱢᱮᱱ ᱠᱮᱫᱟ, "ᱦᱮᱞᱳ ᱢᱟᱨᱥᱟᱞ ᱫᱟ᱾" ᱩᱱ ᱡᱚᱠᱷᱮᱡ ᱢᱟᱨᱥᱟᱞ ᱮ ᱢᱮᱱᱫᱟᱭ, "ᱦᱮᱞᱳ ᱢᱳᱱᱟᱞᱤᱥᱟ᱾" ᱢᱳᱱᱟᱞᱤᱥᱟ ᱚᱱᱟ ᱨᱮᱭᱟᱜ ᱛᱮᱞᱟ ᱨᱮᱭ ᱞᱟᱹᱭ ᱫᱟᱭ, "How are you?" ᱩᱱ ᱡᱚᱠᱷᱮᱡ ᱢᱟᱨᱥᱟᱞ ᱮ ᱞᱟᱹᱭ ᱫᱟᱭ, "I am okay, ᱟᱢᱟᱜ ᱱᱤᱭᱩᱡᱽ ᱪᱮᱫ?" ᱩᱱ ᱡᱚᱠᱷᱮᱡ ᱢᱳᱱᱟᱞᱤᱥᱟᱭ ᱞᱟᱹᱭ ᱫᱟ, "You naughty boy, ᱢᱟᱨᱥᱟᱞ ᱫᱟ, ᱟᱢ ᱜᱤᱧ ᱯᱤᱪᱷᱮᱫ ᱢᱮ, ᱟᱢ ᱜᱤᱧ ᱯᱤᱪᱷᱮᱫ ᱢᱮ ᱛᱟᱦᱮᱸᱫ᱾" ᱩᱱ ᱡᱚᱠᱷᱮᱡ ᱢᱟᱨᱥᱟᱞ ᱮ ᱞᱟᱹᱭ ᱫᱟᱭ, "What a pleasant, ᱥᱟᱹᱨᱤᱜᱮ? But why?" ᱢᱳᱱᱟᱞᱤᱥᱟ ᱞᱟᱹᱭᱫᱟᱭ, "I need you yesterday, ᱟᱢᱟᱜ ᱚᱯᱷᱤᱥ ᱨᱤᱧ ᱥᱮᱱ ᱞᱮᱱᱟ, but you were not in office." ᱩᱱ ᱡᱚᱠᱷᱮᱡ ᱢᱟᱨᱥᱟᱞ ᱞᱟᱹᱭᱫᱟᱭ, "ᱦᱮᱸ, ᱭᱮᱥᱴᱟᱨᱰᱮ ᱢᱤᱫᱴᱟᱝ ᱮᱯᱚᱭᱮᱱᱴᱢᱮᱱᱴ ᱛᱟᱦᱮᱸ ᱠᱟᱱ ᱛᱤᱧᱟ᱾ ᱛᱟᱦᱞᱮ let's us go to university canteen." ᱟᱫᱚ ᱤᱭᱩᱱᱤᱵᱷᱟᱨᱥᱤᱴᱤ ᱠᱮᱱᱴᱤᱱ ᱨᱮ ᱪᱟᱞᱟᱣ ᱠᱟᱛᱮ ᱩᱱᱠᱤᱱ ᱛᱟᱞᱟᱨᱮ ᱢᱤᱫᱴᱮᱱ ᱡᱟᱦᱟᱸ ᱜᱟᱞᱢᱟᱨᱟᱣ ᱦᱩᱭᱱᱟ, ᱚᱱᱟ ᱱᱤᱛᱚᱜ ᱵᱚᱱ ᱧᱮᱞ ᱞᱮᱜᱮ᱾ ᱟᱫᱚ ᱢᱟᱨᱥᱟᱞ ᱟᱨ ᱢᱳᱱᱟᱞᱤᱥᱟ ᱤᱭᱩᱱᱤᱵᱷᱟᱨᱥᱤᱴᱤ ᱨᱮᱭᱟᱜ ᱠᱮᱱᱴᱤᱱ ᱛᱮᱠᱤᱱ ᱪᱟᱞᱟᱣ ᱮᱱᱟ᱾ ᱤᱭᱩᱱᱤᱵᱷᱟᱨᱥᱤᱴᱤ ᱨᱮᱭᱟᱜ ᱠᱮᱱᱴᱤᱱ ᱫᱚ ᱵᱤᱭᱚᱞ ᱵᱚᱭᱚᱞ ᱠᱚᱲᱟ ᱠᱩᱲᱤ ᱛᱮ ᱯᱮᱨᱮᱡ ᱟᱠᱟᱱᱟ᱾ ᱯᱟᱹᱴᱷᱩᱣᱟᱹ ᱠᱚᱲᱟ ᱠᱩᱲᱤ ᱠᱚᱣᱟᱜ ᱨᱚᱲ ᱞᱟᱸᱫᱟ, ᱥᱤᱜᱟᱨᱮᱴ ᱧᱩ ᱨᱮᱭᱟᱜ ᱫᱷᱩᱣᱟᱹ, ᱟᱨᱦᱚᱸ ᱞᱚᱞᱚ ᱪᱟ, ᱠᱚᱯᱷᱤ ᱨᱮᱭᱟᱜ ᱫᱷᱩᱣᱟᱹ ᱮᱢᱟᱱ ᱠᱚᱛᱮ ᱯᱮᱨᱮᱡ᱾ ᱚᱱᱠᱟᱱᱟᱜ ᱢᱤᱫ ᱵᱟᱛᱟᱵᱚᱨᱚᱱ ᱨᱮ ᱢᱟᱨᱥᱟᱞ ᱟᱨ ᱢᱳᱱᱟᱞᱤᱥᱟ ᱢᱤᱫᱴᱮᱱ ᱴᱮᱵᱤᱞ ᱨᱮ ᱥᱟᱢᱟᱝ ᱥᱟᱢᱟᱝ ᱠᱤᱱ ᱫᱩᱲᱩᱵ ᱮᱱᱟ᱾ ᱵᱟᱱᱟ ᱦᱚᱲᱟᱜ ᱢᱮᱫ ᱨᱮ ᱵᱟᱱᱟ ᱦᱚᱲᱟᱜ ᱢᱩᱴᱷᱟᱹᱱ, ᱟᱹᱠᱤᱱᱟᱜ ᱴᱮᱵᱤᱞ ᱨᱮ ᱠᱚᱯᱷᱤ ᱨᱮᱱᱟᱜ ᱞᱚᱞᱚ ᱫᱷᱩᱣᱟᱹ ᱥᱟᱶᱛᱮ ᱢᱟᱨᱥᱟᱞᱟᱜ ᱞᱮᱸᱜᱟ ᱛᱤ ᱠᱟᱹᱴᱩᱵ ᱨᱮ ᱡᱩᱞᱩᱜ ᱥᱤᱜᱟᱨᱮᱴ ᱨᱮᱭᱟᱜ ᱫᱷᱩᱣᱟᱹ ᱚᱴᱟᱝᱚᱜ᱾ ᱢᱳᱱᱟᱞᱤᱥᱟ ᱚᱱᱠᱟᱱᱟᱜ ᱛᱟᱠ ᱨᱮ ᱞᱟᱹᱭᱫᱟᱭ, "ᱢᱟᱨᱥᱟᱞ ᱫᱟ, do you know, ᱟᱞᱮ ᱚᱲᱟᱜ ᱨᱮ ᱰᱤᱯ ᱟᱞᱳᱪᱚᱱᱟ ᱪᱟᱞᱟᱜ ᱠᱟᱱᱟ᱾" ᱩᱱ ᱡᱚᱠᱷᱮᱡ ᱢᱟᱨᱥᱟᱞ ᱞᱟᱹᱭᱫᱟᱭ, "ᱪᱮᱫ ᱵᱮᱯᱟᱨ ᱤᱫᱤ ᱠᱟᱛᱮ?" ᱢᱳᱱᱟᱞᱤᱥᱟ ᱞᱟᱹᱭᱫᱟᱭ, "Don't be silly ᱢᱟᱨᱥᱟᱞ ᱫᱟ, regarding our marriage." ᱩᱱ ᱡᱚᱠᱷᱮᱡ ᱢᱟᱨᱥᱟᱞ ᱥᱤᱜᱟᱨᱮᱴ ᱨᱮᱭᱟᱜ ᱫᱷᱩᱣᱟᱹ ᱟᱲᱟᱜ ᱠᱟᱛᱮ ᱞᱟᱹᱭᱫᱟᱭ, "I see ᱵᱷᱟᱜᱮ ᱛᱚ, I love you." ᱟᱫᱚ ᱱᱚᱜᱼᱚᱭ ᱱᱚᱣᱟ ᱠᱟᱹᱦᱱᱤ ᱛᱟᱞᱟᱛᱮ ᱧᱮᱞ ᱧᱟᱢᱚᱜ ᱠᱟᱱᱟ ᱱᱚᱜᱚᱨᱟᱭᱚᱱ ᱨᱮᱭᱟᱜ ᱚᱨᱥᱚᱝ ᱛᱮ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱭᱟᱜ ᱟᱹᱲᱟᱹ ᱠᱚ ᱪᱮᱫ ᱞᱮᱠᱟ ᱥᱚᱲᱚ ᱵᱚᱞᱚ ᱤᱫᱤᱜ ᱠᱟᱱᱟ ᱟᱨ ᱥᱟᱱᱛᱟᱲᱤ ᱯᱟᱹᱨᱥᱤ ᱱᱚᱜᱼᱚ ᱱᱚᱝᱠᱟ ᱮᱴᱟᱜ ᱯᱟᱹᱨᱥᱤ ᱨᱮᱭᱟᱜ ᱟᱹᱲᱟᱹ ᱠᱚᱛᱮ ᱯᱮᱨᱮᱡ ᱤᱫᱤᱜ ᱠᱟᱱᱟ᱾ ᱢᱩᱪᱟᱹᱫ ᱨᱮ ᱡᱟᱦᱟᱸ ᱠᱚ ᱠᱟᱛᱷᱟ ᱵᱟᱝ ᱞᱟᱹᱭ ᱞᱮᱠᱷᱟᱱ ᱜᱮ ᱵᱟᱝ, ᱡᱮ ᱟᱵᱚ ᱱᱤᱛᱚᱜ ᱦᱟᱹᱵᱤᱡ ᱡᱟᱦᱟᱸ ᱵᱚᱱ ᱧᱮᱞ ᱠᱮᱜᱼᱟ ᱠᱤᱪᱷᱩ ᱫᱟᱹᱭᱠᱟᱹ ᱛᱟᱞᱟᱛᱮ, ᱱᱚᱜᱚᱨᱟᱭᱚᱱ ᱨᱮᱭᱟᱜ ᱜᱟᱹᱦᱤᱨ ᱚᱨᱥᱚᱝ ᱯᱟᱲᱟᱣ ᱠᱟᱱᱟ ᱦᱚᱲ ᱦᱚᱯᱚᱱᱟᱜ ᱡᱤᱭᱚᱱ ᱨᱮ, ᱦᱚᱲ ᱦᱚᱯᱚᱱᱟᱜ ᱟᱹᱱᱟᱹᱭᱠᱟᱹᱣ ᱨᱮ, ᱦᱚᱲ ᱦᱚᱯᱚᱱᱟᱜ ᱯᱷᱤᱞᱳᱡᱚᱯᱷᱤ ᱨᱮ᱾ ᱟᱨ ᱚᱱᱟ ᱠᱚ ᱨᱮᱭᱟᱜ ᱪᱤᱛᱟᱹᱨ ᱜᱮ ᱟᱵᱚ ᱫᱚ ᱠᱟᱹᱦᱱᱤ ᱨᱮ, ᱚᱱᱚᱬᱦᱮ ᱨᱮ, ᱜᱟᱭᱟᱱ ᱨᱮ, ᱜᱟᱢᱟᱢ ᱨᱮ ᱮᱢᱟᱱ ᱠᱚ ᱛᱟᱞᱟ ᱟᱵᱚ ᱵᱚᱱ ᱧᱮᱞ ᱧᱟᱢᱮᱫᱼᱟ᱾ 21 ᱥᱚᱛᱟᱵᱫᱤ ᱨᱮ ᱛᱤᱸᱜᱩ ᱠᱟᱛᱮ ᱟᱵᱚ ᱵᱚᱱ ᱧᱮᱞ ᱧᱟᱢ ᱮᱫᱟ ᱡᱮ ᱱᱚᱜᱚᱨᱟᱭᱚᱱ ᱨᱮᱭᱟᱜ ᱩᱭᱦᱟᱹᱨ ᱵᱷᱟᱵᱽᱱᱟ ᱛᱮ ᱩᱱᱩᱢ ᱟᱠᱟᱱ ᱡᱩᱜᱽ ᱟᱨ ᱡᱚᱜᱚᱛ ᱨᱮᱭᱟᱜ ᱢᱤᱫ ᱟᱡᱽᱵᱩᱡ ᱪᱤᱛᱟᱹᱨ ᱢᱮᱱᱟᱜᱼᱟ᱾ ᱱᱚᱜᱚᱨᱟᱭᱚᱱ ᱨᱮᱭᱟᱜ ᱥᱤᱠᱲᱤ ᱛᱮᱵᱚᱱ ᱛᱚᱞ ᱤᱫᱤᱜ ᱠᱟᱱᱟ᱾ ᱱᱚᱜᱚᱨᱟᱭᱚᱱ ᱨᱮᱭᱟᱜ ᱱᱟᱜᱟᱨᱤᱭᱟᱹ ᱞᱟᱠᱪᱟᱨ, ᱩᱭᱦᱟᱹᱨ ᱵᱷᱟᱵᱽᱱᱟ ᱮᱢᱟᱱ ᱠᱚᱛᱮ ᱟᱹᱫ ᱵᱩᱱᱤᱭᱟᱹᱫ ᱢᱟᱱᱣᱟ ᱠᱚᱣᱟᱜ ᱡᱟᱦᱟᱸ ᱥᱟᱶᱛᱟ ᱞᱟᱠᱪᱟᱨ ᱟᱨ ᱥᱟᱹᱨᱤ ᱥᱚᱱᱚᱛ ᱩᱭᱦᱟᱹᱨ ᱵᱷᱟᱵᱽᱱᱟ, ᱚᱱᱟ ᱫᱚ ᱵᱟᱹᱭ ᱵᱟᱹᱭᱛᱮ ᱫᱷᱟᱝ ᱫᱷᱟᱥᱩᱲ ᱤᱫᱤᱜ ᱠᱟᱱᱟ᱾ ᱟᱹᱰᱤ ᱧᱩᱛᱩᱢᱟᱱ ᱧᱮᱧᱮᱞᱤᱭᱟᱹ ᱠᱟᱨᱞ ᱢᱟᱨᱠᱥ ᱢᱤᱫᱴᱮᱱ ᱠᱟᱛᱷᱟᱭ ᱞᱟᱹᱭ, ᱪᱮᱫ ᱞᱟᱹᱭ ᱠᱟᱜᱼᱟᱭ? ᱫᱷᱟᱹᱨᱛᱤ ᱨᱮᱭᱟᱜ ᱟᱥᱚᱞ ᱜᱩᱨ ᱫᱚ ᱦᱩᱭᱩᱜᱼᱟ ᱪᱮᱛᱟᱣᱱᱟ ᱨᱮᱭᱟᱜ ᱜᱩᱨ ᱠᱟᱱᱟ᱾ ᱛᱚᱵᱮ ᱚᱱᱟ ᱪᱮᱛᱟᱣᱱᱟ ᱨᱮᱱ ᱫᱮᱵᱟᱥᱮᱵᱟ ᱤᱡ ᱫᱚᱠᱚ ᱦᱩᱭᱩᱜ ᱠᱟᱱᱟ ᱥᱟᱶᱦᱮᱫᱤᱭᱟᱹ ᱠᱚᱜᱮ᱾ ᱱᱟᱜᱟᱢ ᱥᱟᱠᱟᱢ ᱨᱮᱦᱚᱸ ᱚᱞ ᱢᱮᱱᱟᱜᱼᱟ, ᱚᱱᱚᱞᱤᱭᱟᱹ ᱚᱱᱚᱬᱦᱤᱭᱟᱹ ᱠᱚᱜᱮ ᱠᱚ ᱦᱩᱭᱩᱜ ᱠᱟᱱᱟ ᱞᱟᱹᱣᱲᱤᱭᱟᱹ᱾ ᱚᱱᱟᱛᱮ ᱩᱱᱠᱩ ᱜᱮ ᱫᱷᱟᱹᱨᱛᱤ ᱨᱩᱯᱤ ᱱᱚᱣᱟ ᱞᱟᱹᱣᱠᱟᱹ ᱫᱚ ᱥᱟᱱᱟᱢ ᱞᱮᱠᱟᱱᱟᱜ ᱦᱚᱭ ᱵᱷᱟᱱᱰᱚ ᱠᱷᱚᱱ ᱫᱟᱨᱟᱢ ᱠᱟᱛᱮ, ᱨᱩᱠᱷᱤᱭᱟᱹ ᱠᱟᱛᱮ ᱢᱤᱫᱴᱮᱱ ᱱᱟᱯᱟᱭ ᱢᱚᱠᱟᱢ ᱴᱷᱟᱶ ᱨᱮᱠᱚ ᱤᱫᱤᱭᱟ᱾ ᱟᱫᱚ ᱫᱮ ᱮᱱᱠᱷᱟᱱ ᱢᱤᱫᱴᱮᱱ ᱥᱟᱹᱜᱩᱱ ᱟᱸᱥ ᱫᱚᱦᱚ ᱠᱟᱛᱮ ᱱᱚᱜᱚᱨᱟᱭᱚᱱ ᱨᱮᱭᱟᱜ ᱚᱨᱥᱚᱝ ᱛᱮ ᱚᱨᱥᱚᱝ ᱟᱠᱟᱱ ᱡᱩᱜᱽ ᱨᱮ ᱛᱤᱸᱜᱩ ᱠᱟᱛᱮ ᱟᱵᱚ ᱦᱚᱲ ᱦᱚᱯᱚᱱ ᱠᱚ ᱟᱯᱱᱟᱨᱟᱜ ᱯᱟᱹᱨᱥᱤ, ᱟᱯᱱᱟᱨᱟᱜ ᱟᱹᱨᱤᱪᱟᱹᱞᱤ, ᱟᱯᱱᱟᱨᱟᱜ ᱟᱭᱰᱮᱱᱴᱤᱴᱤ, ᱟᱯᱱᱟᱨᱟᱜ ᱴᱨᱮᱰᱤᱥᱚᱱᱟᱞ ᱱᱚᱞᱮᱡᱽ, ᱟᱯᱱᱟᱨᱟᱜ ᱯᱷᱤᱞᱳᱥᱚᱯᱷᱤ ᱮᱢᱟᱱ ᱠᱚ ᱢᱚᱱᱮᱨᱮ ᱥᱟᱵ ᱫᱚᱦᱚ ᱠᱟᱛᱮ ᱟᱵᱚ ᱡᱩᱫᱤ ᱵᱚᱱ ᱞᱟᱦᱟᱜᱼᱟ, ᱮᱱᱠᱷᱟᱱ ᱵᱟᱦᱨᱮ ᱨᱮᱭᱟᱜ ᱡᱟᱦᱟᱸ ᱛᱤᱱᱟᱹᱜ ᱚᱨᱥᱚᱝ ᱜᱮ ᱯᱟᱲᱟᱣ ᱦᱚᱪᱚᱱ, ᱟᱵᱚ ᱫᱚ ᱟᱵᱚ ᱞᱮᱠᱟ ᱠᱟᱛᱮ ᱜᱮᱵᱚᱱ ᱛᱟᱦᱮᱸ ᱫᱟᱲᱮᱭᱟᱜᱼᱟ᱾ ᱫᱮ ᱮᱱᱠᱷᱟᱱ ᱟᱨ ᱢᱤᱫ ᱫᱷᱟᱣ ᱢᱟᱨᱟᱝ ᱠᱚᱫᱚ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱡᱟᱦᱟᱸ ᱜᱟᱞᱢᱟᱨᱟᱣ ᱚᱱᱟ ᱫᱚ ᱚᱸᱰᱮ ᱜᱤᱧ ᱢᱩᱪᱟᱹᱫ᱾ ᱰᱚᱠᱴᱚᱨ ᱚᱧᱡᱚᱱ ᱠᱚᱨᱢᱚᱠᱟᱨ, ᱟᱭᱢᱟ ᱥᱟᱨᱦᱟᱣ᱾ ᱥᱟᱱᱛᱟᱲᱤ ᱯᱟᱹᱨᱥᱤ ᱟᱨ ᱥᱟᱶᱦᱮᱫ ᱨᱮ ᱵᱟᱡᱟᱨ, ᱥᱟᱦᱟᱨ, ᱱᱟᱜᱟᱨ ᱨᱮᱭᱟᱜ ᱡᱟᱦᱟᱸ ᱚᱨᱥᱚᱝ ᱯᱟᱲᱟᱣ ᱟᱠᱟᱱᱟ, ᱚᱱᱟ ᱟᱭᱟᱜ ᱠᱟᱛᱷᱟ ᱛᱟᱞᱟᱛᱮ ᱥᱚᱫᱚᱨᱟᱜ ᱠᱟᱱᱟ, ᱚᱱᱟ ᱞᱟᱹᱜᱤᱫ ᱟᱭᱢᱟ ᱥᱟᱨᱦᱟᱣ᱾ ᱥᱟᱹᱨᱤᱜᱮ ᱡᱟᱦᱟᱸ ᱥᱟᱦᱟᱨ ᱵᱟᱡᱟᱨ ᱨᱮᱭᱟᱜ ᱠᱟᱛᱷᱟ, ᱚᱱᱟ ᱫᱚ ᱟᱵᱚᱣᱟᱜ ᱡᱤᱭᱚᱱ ᱨᱮᱜᱮ ᱡᱚᱠᱷᱚᱱ ᱦᱮᱡ ᱟᱠᱟᱱᱟ, ᱢᱮᱱᱠᱷᱟᱱ ᱥᱟᱶᱛᱟ ᱨᱮᱦᱚᱸ ᱧᱮᱞ ᱧᱟᱢᱚᱜᱼᱟ᱾ ᱟᱨ ᱥᱟᱶᱛᱟ ᱨᱮ ᱡᱚᱠᱷᱚᱱ ᱯᱟᱲᱟᱜᱼᱟ, ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱡᱚᱛᱚ ᱨᱮᱜᱮ ᱯᱟᱲᱟᱜᱼᱟ᱾ ᱟᱨ ᱱᱚᱣᱟ ᱡᱚᱛᱚ ᱨᱮ ᱯᱟᱲᱟᱣ ᱞᱮᱱᱠᱷᱟᱱ ᱚᱱᱟᱜᱮ ᱥᱟᱶᱦᱮᱫ ᱨᱮ ᱧᱮᱞ ᱧᱟᱢᱚᱜᱼᱟ, ᱚᱱᱟ ᱵᱚᱱ ᱧᱮᱞ ᱧᱟᱢ ᱮᱫᱟ᱾ ᱥᱟᱹᱨᱤᱜᱮ ᱱᱟᱯᱟᱭ ᱟᱨ ᱵᱟᱹᱲᱤᱡ ᱵᱟᱱᱟᱨ ᱫᱤᱠ ᱜᱮ ᱚᱨᱥᱚᱝ ᱢᱮᱱᱟᱜᱼᱟ, ᱢᱮᱱᱠᱷᱟᱱ ᱱᱟᱯᱟᱭ ᱫᱤᱠ ᱪᱤᱠᱟᱹ ᱛᱮᱵᱚᱱ ᱥᱟᱵ ᱨᱟᱠᱟᱵ ᱫᱟᱲᱮᱭᱟᱜᱼᱟ, ᱱᱚᱣᱟ ᱜᱮ ᱟᱹᱰᱤ ᱢᱟᱨᱟᱝ ᱪᱮᱞᱮᱧᱡᱽ ᱠᱟᱱᱟ᱾ ᱱᱟᱯᱟᱭ ᱫᱤᱠ ᱡᱟᱦᱟᱸᱛᱮ ᱟᱵᱚᱣᱟᱜ ᱡᱤᱭᱚᱱ ᱨᱮ, ᱟᱵᱚᱣᱟᱜ ᱥᱟᱶᱛᱟ ᱨᱮ, ᱟᱵᱚᱣᱟᱜ ᱞᱟᱭᱼᱞᱟᱠᱪᱟᱨ ᱨᱮ ᱵᱚᱱ ᱟᱹᱜᱩ ᱫᱟᱲᱮ, ᱚᱱᱟ ᱵᱚᱱ ᱴᱮᱠᱟᱣ ᱫᱚᱦᱚ ᱫᱟᱲᱮᱭᱟᱜ, ᱱᱚᱣᱟ ᱜᱮ ᱢᱟᱨᱟᱝ ᱪᱮᱞᱮᱧᱡᱽ ᱠᱟᱱᱟ᱾ ᱡᱟᱦᱟᱸ ᱥᱟᱦᱨᱤᱠᱚᱨᱚᱱ ᱨᱮᱭᱟᱜ ᱢᱟᱨᱟᱝ ᱪᱮᱞᱮᱧᱡᱽ ᱫᱚᱠᱚ ᱢᱮᱱᱮᱫᱼᱟ ᱠᱚ, ᱡᱟᱦᱟᱸ ᱫᱚ ᱟᱹᱛᱷᱟᱹᱣᱲᱤ ᱜᱮ ᱱᱚᱝᱠᱟ ᱰᱮᱵᱷᱞᱚᱯᱢᱮᱱᱴ ᱨᱮᱭᱟᱜ ᱠᱟᱹᱢᱤ ᱪᱟᱞᱟᱜ ᱠᱟᱱᱟ, ᱠᱟᱹᱢᱤ ᱦᱩᱭᱩᱜ ᱠᱟᱱᱟ, ᱡᱟᱦᱟᱸᱛᱮ ᱦᱚᱲ ᱵᱚᱱ ᱪᱷᱤᱝ ᱪᱷᱟᱹᱛᱩᱨᱚᱜ ᱠᱟᱱᱟ, ᱪᱷᱤᱛᱤ ᱵᱤᱛᱤ ᱪᱟᱵᱟᱜ ᱠᱟᱱᱟ᱾ ᱟᱵᱚ ᱛᱟᱞᱟᱨᱮ ᱟᱵᱚᱣᱟᱜ ᱡᱤᱱᱤᱥ ᱚᱠᱟ ᱛᱮᱵᱚᱱ ᱜᱩᱪᱷᱟᱹᱣᱟ, ᱚᱱᱟ ᱡᱤᱱᱤᱥ ᱜᱮ ᱫᱷᱟᱹᱨᱛᱤ ᱨᱮᱱ ᱢᱟᱹᱱᱢᱤ ᱵᱟᱠᱚ ᱵᱩᱡᱷᱟᱹᱣ ᱫᱟᱲᱮᱭᱟᱜ ᱠᱟᱱᱟ᱾ ᱚᱱᱠᱟ ᱛᱟᱞᱟᱛᱮ, ᱚᱱᱟ ᱠᱟᱹᱢᱤ ᱛᱟᱞᱟᱛᱮ ᱡᱟᱦᱟᱸ ᱯᱚᱨᱭᱟᱵᱚᱨᱚᱱ, ᱡᱟᱦᱟᱸ ᱫᱚ ᱵᱤᱨ ᱵᱩᱨᱩ ᱫᱟᱨᱮ ᱱᱟᱹᱲᱤ, ᱡᱟᱦᱟᱸ ᱫᱚ ᱡᱤᱭᱚᱱ ᱨᱮᱭᱟᱜ ᱢᱩᱞ ᱠᱟᱱᱟ, ᱚᱱᱟ ᱦᱚᱸ ᱪᱟᱵᱟ ᱤᱫᱤᱜ ᱠᱟᱱᱟ᱾ ᱚᱱᱟ ᱪᱟᱵᱟᱜ ᱠᱟᱱ ᱠᱟᱨᱚᱱ ᱛᱮ ᱡᱟᱦᱟᱸ ᱫᱚ ᱡᱚᱞᱵᱟᱭᱩ, ᱫᱟᱜ, ᱥᱤᱛᱩᱝ, ᱞᱚᱞᱚ, ᱱᱚᱣᱟ ᱠᱚ ᱡᱤᱱᱤᱥ ᱟᱹᱛᱷᱟᱹᱣᱲᱤ ᱵᱟᱹᱲᱛᱤ ᱟᱠᱟ ᱵᱟᱹᱲᱛᱤᱜ ᱠᱟᱱᱟ᱾ ᱱᱚᱝᱠᱟ ᱛᱟᱞᱟᱛᱮ ᱡᱤᱭᱚᱱ ᱨᱮ ᱟᱵᱚᱣᱟᱜ ᱥᱟᱢᱟᱡᱤᱠ ᱡᱤᱭᱚᱱ ᱨᱮ ᱟᱹᱰᱤ ᱞᱮᱠᱟᱱᱟᱜ ᱚᱥᱚᱢᱟᱱᱛᱟ, ᱵᱷᱮᱫᱟᱵᱷᱮᱫ ᱨᱟᱠᱟᱵ ᱦᱤᱡᱩᱜ ᱠᱟᱱᱟ᱾ ᱱᱚᱝᱠᱟᱱ ᱪᱮᱞᱮᱧᱡᱽ ᱟᱵᱚ ᱛᱟᱞᱟᱨᱮ ᱡᱟᱱᱟᱢᱚᱜ ᱠᱟᱱᱟ, ᱫᱩᱱᱤᱭᱟᱹ ᱫᱷᱟᱹᱨᱛᱤ ᱨᱮᱱ ᱢᱟᱹᱱᱢᱤ ᱠᱚ ᱛᱟᱞᱟᱨᱮ, ᱥᱩᱫᱷᱩ ᱟᱵᱚ ᱥᱟᱱᱛᱟᱲ ᱛᱟᱞᱟᱨᱮ ᱫᱚ ᱵᱟᱝ᱾ ᱱᱚᱝᱠᱟᱱ ᱪᱮᱞᱮᱧᱡᱽ ᱛᱟᱞᱟᱨᱮ ᱱᱚᱣᱟ ᱨᱮᱭᱟᱜ ᱥᱚᱢᱟᱫᱷᱟᱱ ᱢᱮᱱ ᱮᱫᱟ ᱠᱚ ᱡᱮ ᱱᱟᱯᱟᱭ ᱥᱟᱺᱦᱤᱡ ᱡᱳᱡᱚᱱᱟ ᱵᱮᱱᱟᱣ ᱠᱟᱛᱮ ᱡᱟᱛᱮ ᱚᱱᱟ ᱥᱟᱦᱟᱨ ᱨᱮᱭᱟᱜ, ᱱᱟᱜᱟᱨ ᱨᱮᱭᱟᱜ ᱵᱤᱠᱟᱥ ᱦᱩᱭᱩᱜ ᱢᱟ, ᱟᱹᱛᱷᱟᱹᱣᱲᱤ ᱫᱚ ᱟᱞᱚ ᱦᱩᱭᱩᱜ ᱢᱟ, ᱴᱷᱤᱠ ᱥᱟᱺᱦᱤᱡ ᱛᱩᱞᱟᱹ ᱡᱚᱠᱷᱟ ᱠᱟᱛᱮ ᱦᱩᱭᱩᱜ ᱢᱟ᱾ ᱡᱟᱦᱟᱸ ᱯᱚᱨᱭᱟᱵᱚᱨᱚᱱ, ᱵᱤᱨ ᱵᱩᱨᱩ, ᱫᱟᱨᱮ ᱱᱟᱹᱲᱤ, ᱫᱟᱜ ᱨᱮᱭᱟᱜ ᱟᱹᱰᱤ ᱞᱮᱠᱟᱛᱮ ᱦᱟᱱᱛᱮ ᱱᱟᱛᱮ ᱱᱚᱥᱴᱚᱭᱮᱫᱼᱟ ᱵᱚᱱ, ᱵᱟᱹᱲᱤᱡ ᱮᱫᱟ ᱵᱚᱱ, ᱚᱱᱟ ᱡᱟᱭᱜᱟ ᱠᱚ ᱵᱤᱨ ᱵᱩᱨᱩ ᱪᱟᱵᱟᱭᱮᱫᱼᱟ ᱵᱚᱱ, ᱚᱱᱟ ᱵᱟᱧᱪᱟᱣ ᱠᱟᱛᱮ ᱫᱚᱦᱚ ᱞᱟᱹᱠᱛᱤᱜ ᱠᱟᱱᱟ᱾ ᱛᱚ ᱟᱨ ᱵᱟᱹᱭ ᱵᱟᱹᱭᱛᱮ ᱱᱟᱯᱟᱭ ᱥᱟᱺᱦᱤᱡ, ᱟᱹᱛᱷᱟᱹᱣᱲᱤ ᱫᱚ ᱵᱟᱝ, ᱮᱠᱫᱚᱢ ᱛᱮᱦᱮᱧ ᱜᱮ ᱡᱚᱛᱚ ᱵᱤᱨ ᱵᱩᱨᱩ ᱨᱮᱭᱟᱜ ᱵᱚᱱ ᱢᱟᱜ ᱥᱟᱢᱴᱟᱣᱟ, ᱚᱛ ᱵᱷᱤᱛᱨᱤ ᱨᱮᱭᱟᱜ ᱡᱚᱛᱚ ᱡᱤᱱᱤᱥ ᱵᱚᱱ ᱞᱟ ᱛᱩᱜᱟ, ᱱᱚᱝᱠᱟ ᱫᱚ ᱵᱟᱝ ᱠᱟᱛᱮ ᱢᱤᱫᱴᱮᱡ ᱡᱳᱡᱚᱱᱟᱵᱟᱫ ᱛᱟᱹᱨᱤᱠᱟᱛᱮ ᱱᱟᱯᱟᱭ ᱥᱟᱺᱦᱤᱡ ᱛᱮ ᱯᱚᱡᱤᱴᱤᱵᱷ ᱫᱤᱠ ᱛᱮᱵᱚᱱ ᱤᱭᱩᱡᱽ, ᱵᱮᱵᱚᱦᱟᱨ, ᱡᱟᱛᱮ ᱟᱵᱚᱣᱟᱜ ᱥᱟᱢᱟᱡᱤᱠ ᱨᱮ ᱡᱟᱦᱟᱸ ᱵᱷᱤᱱᱛᱟ, ᱟᱥᱟᱢᱟᱱᱛᱟ ᱦᱤᱡᱩᱜ ᱠᱟᱱᱟ, ᱚᱱᱟ ᱡᱟᱛᱮ ᱟᱞᱚᱭ ᱦᱩᱭᱩᱜ ᱢᱟ᱾ ᱱᱚᱝᱠᱟᱱ ᱦᱩᱭ ᱞᱮᱱᱠᱷᱟᱱ ᱜᱮ ᱟᱵᱚᱣᱟᱜ ᱥᱟᱶᱛᱟ ᱨᱮᱦᱚᱸ ᱚᱱᱠᱟᱱᱟᱜ ᱡᱤᱱᱤᱥ ᱜᱮ ᱨᱟᱠᱟᱵ ᱦᱤᱡᱩᱜᱼᱟ᱾ ᱟᱫᱚ ᱱᱚᱣᱟ ᱢᱟᱲᱟᱝ ᱥᱮᱫ